ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱛᱮᱦᱮᱧ ᱫᱚ ᱪᱟᱹᱛ ᱵᱚᱸᱜᱟ ᱨᱮᱭᱟᱜ 24 ᱢᱟᱹᱦᱤᱛ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱯᱚᱭᱨᱟᱱᱤ ᱥᱳᱢᱵᱟᱨᱤ ᱢᱩᱨᱢᱩ᱾ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱯᱚᱭᱨᱟᱱᱤ ᱥᱳᱢᱵᱟᱨᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ, ᱚᱱᱟ ᱞᱟᱦᱟ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱫᱚ ᱥᱤᱸᱜᱮ ᱢᱟᱦᱟ᱾ ᱥᱟᱱᱛᱟᱲᱤ ᱟᱠᱷᱲᱟ ᱨᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ ᱥᱟᱶᱛᱮ ᱟᱸᱡᱚᱢᱚᱜᱼᱟ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱠᱤᱱ ᱛᱟᱦᱮᱱᱟ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱟᱥᱟᱢ ᱯᱚᱱᱚᱛ ᱥᱟᱸᱜᱷᱟᱨ ᱨᱮᱭᱟᱜ ᱢᱩᱪᱟᱹᱫ ᱢᱟᱦᱟ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱛᱮᱦᱮᱧ ᱛᱟᱡᱽᱯᱩᱨ ᱥᱮᱱᱟ ᱯᱷᱟᱹᱫ ᱠᱚᱣᱟᱜ ᱩᱰᱟᱹᱱ ᱜᱷᱟᱹᱴᱤ ᱠᱷᱚᱱ ᱥᱩᱠᱷᱳᱭ 30 MKI ᱞᱟᱹᱲᱦᱟᱹᱭ ᱩᱰᱟᱹᱱ ᱜᱟᱹᱰᱤ ᱨᱮ ᱫᱮᱡ ᱠᱟᱛᱮ ᱟᱡᱟᱜ ᱯᱳᱭᱞᱳᱣᱟᱱ ᱚᱵᱷᱤᱜᱽᱜᱚᱛᱟ ᱟᱨᱡᱟᱣ ᱟᱠᱟᱫᱟᱭ ᱢᱮᱱᱛᱮ ᱩᱱᱤᱭ ᱥᱚᱫᱚᱨ ᱟᱠᱟᱫᱟ᱾ ᱛᱮᱦᱮᱧ ᱛᱟᱡᱽᱯᱩᱨ ᱩᱰᱟᱹᱱ ᱜᱷᱟᱹᱴᱤ ᱨᱮ ᱯᱩᱨᱩᱵ ᱴᱚᱴᱷᱟ ᱨᱮ ᱮᱭᱟᱨ ᱠᱚᱢᱟᱱᱰᱟᱨ ᱢᱩᱠᱷᱤᱭᱟᱹ ᱢᱟᱱᱚᱛᱟᱱ ᱮᱭᱟᱨ ᱢᱟᱨᱥᱟᱞ SP ᱫᱷᱚᱨᱠᱚᱨ ᱟᱭᱩᱨ ᱛᱮ ᱯᱮᱨᱮᱰ ᱛᱟᱞᱟᱛᱮ ᱢᱟᱱᱚᱛᱤᱭᱟᱹ ᱫᱤᱥᱚᱢ ᱜᱚᱢᱠᱮ ᱫᱨᱚᱯᱚᱫᱤ ᱢᱩᱨᱢᱩ ᱫᱚᱠᱚ ᱥᱟᱹᱜᱩᱱ ᱫᱟᱨᱟᱢ ᱟᱠᱟᱫᱮᱭᱟ᱾ ᱚᱱᱟ ᱟᱠᱷᱲᱟ ᱨᱮ ᱟᱥᱟᱢ ᱨᱤᱱᱤᱡ ᱯᱚᱱᱚᱛ ᱜᱚᱢᱠᱮ ᱢᱟᱱᱚᱛᱟᱱ ᱜᱩᱞᱟᱵ ᱪᱟᱸᱫᱽ ᱠᱟᱴᱟᱨᱤᱭᱟ, ᱢᱩᱠᱷᱤᱭᱟᱹ ᱢᱚᱱᱛᱨᱤ ᱢᱟᱱᱚᱛᱟᱱ ᱦᱤᱢᱚᱱᱛᱚ ᱵᱤᱥᱥᱚ ᱥᱚᱨᱢᱟ ᱮᱢᱟᱱ ᱥᱮᱴᱮᱨ ᱠᱚ ᱛᱟᱦᱮᱸ ᱠᱟᱱᱟ᱾ ᱢᱮᱱ ᱛᱚᱨᱟ ᱜᱟᱱᱚᱜᱼᱟ, ᱯᱮ ᱢᱟᱦᱟ ᱨᱮᱭᱟᱜ ᱟᱥᱟᱢ ᱯᱚᱱᱚᱛ ᱥᱟᱸᱜᱷᱟᱨ ᱨᱮ ᱢᱟᱱᱚᱛᱤᱭᱟᱹ ᱢᱩᱨᱢᱩ ᱫᱚ ᱦᱚᱞᱟ ᱠᱟᱡᱤᱨᱟᱝᱜᱟ ᱡᱟᱹᱛᱤᱭᱟᱹᱨᱤ ᱩᱨᱱᱤ ᱨᱮ ᱜᱚᱡᱚ ᱩᱛᱥᱚᱵ ᱢᱮᱱᱮ ᱦᱟᱹᱛᱤ ᱯᱚᱨᱚᱵᱽ ᱨᱮᱭᱟᱜ ᱮ ᱩᱰᱷᱟᱹᱣ ᱟᱠᱟᱫᱟ᱾ ᱥᱟᱶᱛᱮ ᱜᱩᱣᱟᱦᱟᱴᱤ ᱦᱟᱭ ᱠᱳᱨᱴ ᱨᱮᱭᱟᱜ 75 ᱥᱮᱨᱢᱟ ᱯᱩᱨᱟᱹᱣ ᱢᱤᱫ ᱟᱠᱷᱲᱟ ᱨᱮᱦᱚᱸ ᱩᱱᱤ ᱫᱚ ᱛᱮᱦᱮᱧ ᱮ ᱥᱮᱞᱮᱫ ᱞᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱛᱮᱞᱮᱝᱜᱟᱱᱟ ᱯᱚᱱᱚᱛ ᱦᱟᱭᱫᱨᱟᱵᱟᱫᱽ ᱨᱮᱭᱟᱜ ᱯᱮᱨᱮᱰ ᱜᱨᱟᱣᱩᱱᱰ ᱨᱮ 11,300 ᱠᱟᱨᱳᱲ ᱠᱟᱹᱣᱰᱤ ᱨᱮᱭᱟᱜ ᱟᱭᱢᱟ ᱯᱨᱚᱠᱚᱞᱯᱚ ᱠᱟᱹᱢᱤ ᱦᱚᱨᱟ ᱠᱚᱨᱮᱱᱟᱜ ᱮ ᱩᱰᱷᱟᱹᱣ ᱥᱟᱹᱜᱩᱱ ᱟᱠᱟᱫᱟ᱾ ᱚᱱᱟ ᱠᱚ ᱢᱩᱫᱽᱨᱮ ᱵᱤᱵᱤ ᱱᱚᱜᱚᱨ ᱨᱮᱭᱟᱜ ᱮᱢᱥ ᱦᱟᱥᱯᱟᱛᱟᱞ ᱟᱨ ᱥᱮᱠᱮᱱᱫᱨᱟᱵᱟᱫᱽ ᱨᱮᱞ ᱥᱴᱮᱥᱚᱱ ᱡᱩᱛ ᱟᱹᱨᱩᱭ ᱠᱟᱹᱢᱤ ᱦᱚᱨᱟ᱾ ᱤᱱᱟᱹ ᱥᱟᱶ ᱥᱟᱶ ᱢᱟᱱᱚᱛᱟᱱ ᱢᱳᱫᱤ ᱫᱚ ᱥᱮᱠᱮᱱᱫᱨᱟᱵᱟᱫᱽ ᱟᱨ ᱛᱤᱨᱩᱯᱚᱛᱤ ᱛᱟᱞᱟᱨᱮ ᱵᱚᱱᱫᱮ ᱵᱷᱟᱨᱚᱛ ᱮᱠᱥᱯᱨᱮᱥ ᱨᱮᱞ ᱜᱟᱹᱰᱤ ᱪᱟᱜ ᱪᱟᱞᱟᱣ ᱨᱮᱭᱟᱜ ᱠᱟᱹᱢᱤ ᱦᱚᱨᱟ ᱦᱚᱸᱭ ᱩᱰᱷᱟᱹᱣ ᱥᱟᱹᱜᱩᱱ ᱟᱠᱟᱫᱟ᱾ ᱢᱮᱱ ᱛᱚᱨᱟ ᱜᱟᱱᱚᱜᱼᱟ, ᱢᱟᱱᱚᱛᱟᱱ ᱢᱟᱨᱟᱝ ᱢᱚᱱᱛᱨᱤ ᱫᱚ ᱛᱮᱦᱮᱧ ᱠᱷᱚᱱ ᱛᱮᱞᱮᱝᱜᱟᱱᱟ, ᱛᱟᱢᱤᱞᱱᱟᱲᱩ ᱟᱨ ᱠᱚᱨᱱᱟᱴᱚᱠ, ᱱᱚᱣᱟ ᱠᱚ ᱯᱮ ᱜᱚᱴᱟᱝ ᱯᱚᱱᱚᱛ ᱥᱟᱸᱜᱷᱟᱨ ᱨᱮ ᱮᱛᱚᱦᱚᱵ ᱟᱠᱟᱫᱟ᱾ ᱛᱮᱦᱮᱧ ᱜᱮ ᱢᱟᱱᱚᱛᱟᱱ ᱢᱳᱫᱤ ᱫᱚ ᱠᱚᱨᱱᱟᱴᱚᱠ ᱨᱮᱭᱟᱜ ᱢᱟᱭᱥᱩᱨᱩ ᱛᱮᱭ ᱢᱚᱦᱰᱟᱣ ᱟᱠᱟᱱᱟ᱾ ᱜᱟᱯᱟ ᱩᱱᱤ ᱫᱚ ᱵᱚᱱᱫᱤᱯᱩᱨ ᱡᱟᱹᱛᱤᱭᱟᱹᱨᱤ ᱩᱨᱱᱤᱭ ᱥᱟᱸᱜᱷᱟᱨᱟ᱾ ᱤᱱᱟᱹ ᱛᱟᱭᱚᱢ ᱚᱥᱠᱟᱨ ᱥᱤᱨᱯᱟᱹᱭ ᱦᱟᱢᱮᱴ ᱟᱠᱟᱫ ᱰᱚᱠᱩᱢᱮᱱᱴᱟᱨᱤ ᱯᱷᱤᱞᱢ ᱫᱟ ᱮᱞᱤᱯᱷᱮᱱᱴ ᱦᱩᱭᱤᱥᱯᱟᱨᱟᱨᱥ ᱨᱮᱱ ᱥᱤᱱᱮᱢᱟ ᱟᱨᱴᱤᱥᱴ ᱵᱳᱢᱵᱟ ᱥᱟᱶᱛᱮ ᱩᱱᱤ ᱨᱮᱱ ᱫᱚᱞ ᱠᱚ ᱥᱟᱞᱟᱜ ᱦᱚᱸ ᱩᱱᱤᱭ ᱧᱟᱯᱟᱢᱟ᱾ ᱟᱨ ᱠᱚᱨᱱᱟᱴᱚᱠ ᱥᱴᱮᱴ ᱳᱯᱮᱱ ᱤᱭᱩᱱᱤᱵᱷᱟᱨᱥᱤᱴᱤᱭᱟᱜ ᱥᱟᱯᱲᱟᱣ ᱛᱮᱱᱟᱜ ᱯᱨᱚᱡᱮᱠᱴ ᱴᱟᱭᱜᱟᱨ ᱧᱩᱢᱟᱱ 50 ᱥᱮᱨᱢᱟ ᱯᱩᱨᱟᱹᱣᱟᱱ ᱢᱤᱫ ᱟᱠᱷᱲᱟ ᱨᱮᱭᱟᱜ ᱦᱚᱸ ᱩᱱᱤᱭ ᱩᱰᱷᱟᱹᱣ ᱥᱟᱹᱜᱩᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱥᱤᱸᱜᱟᱹᱲ ᱜᱮ ᱛᱟᱢᱤᱞᱱᱟᱰᱩ ᱨᱮᱭᱟᱜ ᱪᱮᱱᱱᱟᱭ ᱛᱮᱦᱚᱸᱭ ᱥᱮᱱᱚᱜᱼᱟ᱾ ᱚᱸᱰᱮ ᱩᱱᱤ ᱫᱚ ᱪᱮᱱᱱᱟᱭ ᱩᱰᱟᱹᱱ ᱜᱷᱟᱹᱴᱤ ᱨᱮ ᱱᱟᱣᱟᱱ ᱴᱟᱨᱢᱤᱱᱟᱞ ᱵᱟᱠᱷᱳᱞ ᱨᱮᱭᱟᱜ ᱯᱳᱭᱞᱳ ᱠᱷᱮᱯᱟᱱ ᱠᱟᱹᱢᱤ ᱦᱚᱨᱟᱭ ᱩᱰᱷᱟᱹᱣᱟ᱾ ᱤᱱᱟᱹ ᱵᱮᱜᱚᱨ ᱰᱚᱠᱴᱚᱨ ᱮᱢᱡᱤᱟᱨ ᱥᱮᱱᱴᱨᱟᱞ ᱨᱮᱞ ᱥᱴᱮᱥᱚᱱ ᱠᱷᱚᱱ ᱪᱮᱱᱱᱟᱭ ᱥᱮᱱᱴᱨᱟᱞ ᱟᱨ ᱠᱳᱭᱮᱢᱵᱟᱴᱳᱨ ᱛᱟᱞᱟᱨᱮ ᱵᱚᱱᱫᱮ ᱵᱷᱟᱨᱚᱛ ᱮᱠᱥᱯᱨᱮᱥ ᱨᱮᱞ ᱜᱟᱹᱰᱤ ᱪᱟᱪᱞᱟᱣ ᱨᱮᱭᱟᱜ ᱩᱰᱷᱟᱹᱣ ᱥᱟᱶᱛᱮ ᱵᱤᱵᱮᱠᱟᱱᱚᱱᱫᱚ ᱦᱟᱣᱩᱥ ᱨᱮ ᱥᱨᱤ ᱨᱟᱢᱠᱨᱤᱥᱱᱚ ᱢᱚᱴᱷ ᱟᱜ 125 ᱥᱮᱨᱢᱟᱣᱟᱱ ᱟᱠᱷᱲᱟ ᱨᱮᱭᱟᱜ ᱦᱚᱸᱭ ᱩᱰᱷᱟᱹᱣ ᱥᱟᱹᱜᱩᱱᱟ᱾ ᱟᱨ ᱪᱮᱱᱱᱟᱭ ᱨᱮᱭᱟᱜ ᱮᱞᱥᱴᱨᱚᱢ ᱠᱨᱤᱠᱮᱴ ᱜᱚᱰᱟ ᱨᱮ ᱢᱤᱫ ᱟᱠᱷᱲᱟ ᱛᱟᱞᱟᱛᱮ ᱢᱟᱱᱚᱛᱟᱱ ᱱᱚᱨᱮᱱᱫᱨᱚ ᱢᱳᱫᱤ ᱫᱚ 3700 ᱠᱟᱨᱳᱲ ᱠᱟᱹᱣᱰᱤ ᱨᱮᱭᱟᱜ ᱟᱭᱢᱟ ᱜᱚᱴᱟᱝ ᱠᱟᱹᱢᱤ ᱦᱚᱨᱟ ᱠᱚᱨᱮᱱᱟᱜ ᱦᱚᱸᱭ ᱩᱰᱷᱟᱹᱣ ᱥᱟᱹᱜᱩᱱᱟ᱾ ᱟᱹᱰᱤ ᱜᱚᱱᱚᱝ ᱟᱱᱟᱜ ᱨᱟᱱ ᱢᱩᱨᱜᱟᱹᱱ ᱠᱚ ᱡᱚᱱᱚᱣᱥᱚᱫᱷᱤ ᱛᱟᱞᱢᱟ ᱠᱷᱚᱱ ᱱᱟᱥᱮ ᱜᱚᱱᱚᱝ ᱛᱮ ᱢᱟᱹᱱᱢᱤ ᱠᱚ ᱧᱟᱢᱮᱫ ᱠᱟᱱ ᱨᱮ ᱢᱟᱨᱟᱝ ᱢᱚᱱᱛᱨᱤ ᱫᱚ ᱟᱡᱟᱜ ᱠᱩᱥᱤᱭᱟᱱ ᱠᱟᱛᱷᱟᱭ ᱥᱚᱫᱚᱨ ᱟᱠᱟᱫᱟ᱾ ᱢᱟᱨᱟᱝ ᱢᱚᱱᱛᱨᱤ ᱡᱚᱱᱚᱣᱥᱚᱫᱷᱤ ᱯᱚᱨᱤᱡᱳᱡᱚᱱᱟ ᱠᱟᱹᱢᱤ ᱦᱚᱨᱟ ᱛᱟᱞᱟᱛᱮ ᱨᱮᱸᱜᱮᱡ ᱚᱨᱮᱡ ᱢᱟᱹᱱᱢᱤ ᱠᱚ ᱚᱠᱟ ᱞᱮᱠᱟᱨᱮ ᱥᱚᱥᱛᱟ ᱜᱚᱱᱚᱝ ᱛᱮ ᱨᱟᱱ ᱠᱚ ᱠᱤᱨᱤᱧ ᱫᱟᱲᱮᱭᱟᱜ ᱠᱟᱱᱟ, ᱚᱱᱟ ᱨᱮᱭᱟᱜ ᱢᱤᱫ ᱛᱮᱞᱟ ᱞᱮᱠᱟᱛᱮ ᱢᱟᱱᱚᱛᱟᱱ ᱢᱳᱫᱤ ᱴᱩᱭᱤᱴ ᱵᱟᱨᱛᱮ ᱨᱮ ᱱᱚᱣᱟ ᱠᱟᱛᱷᱟᱭ ᱥᱚᱫᱚᱨ ᱟᱠᱟᱫᱟ᱾ ᱱᱚᱝᱠᱟᱱᱟᱜ ᱠᱟᱹᱢᱤ ᱦᱚᱨᱟ ᱠᱚᱜᱮ ᱢᱚᱱᱮ ᱡᱤᱣᱤ ᱛᱤᱨᱯᱤᱛᱟ ᱟᱨ ᱡᱟᱦᱟᱸ ᱛᱮᱫᱚ ᱱᱚᱝᱠᱟᱱ ᱯᱨᱚᱠᱚᱞᱯᱚ ᱠᱟᱹᱢᱤ ᱦᱚᱨᱟ ᱨᱮᱭᱟᱜ ᱥᱟᱹᱜᱩᱱ ᱟᱱᱟᱜ ᱠᱟᱹᱢᱤ ᱦᱚᱨᱟ ᱜᱮ ᱡᱚᱣᱟᱣᱚᱜᱼᱟ᱾ ᱠᱮᱱᱫᱨᱤᱭᱚ ᱥᱚᱨᱟᱥᱴᱨᱚ ᱟᱨ ᱥᱚᱢᱚᱵᱟᱭ ᱰᱤᱯᱟᱨᱴ ᱨᱤᱱᱤᱡ ᱢᱚᱱᱛᱨᱤ ᱢᱟᱱᱚᱛᱟᱱ ᱚᱢᱤᱛ ᱥᱟᱦ ᱢᱮᱭᱟᱝ ᱟᱨ ᱮᱸᱫᱽᱨᱟᱭ ᱚᱛᱮ ᱟᱨ ᱵᱟᱞᱮ ᱢᱟᱦᱟ ᱦᱤᱞᱳᱜ ᱵᱟᱨ ᱢᱟᱦᱟ ᱨᱮᱭᱟᱜ ᱥᱟᱸᱜᱷᱟᱨ ᱛᱮ ᱚᱨᱩᱱᱟᱪᱚᱞ ᱯᱨᱚᱫᱮᱥ ᱛᱮᱭ ᱥᱮᱱᱚᱜᱼᱟ᱾ ᱮᱱ ᱦᱤᱞᱳᱜ ᱢᱟᱱᱚᱛᱟᱱ ᱥᱟᱦ ᱫᱚ ᱪᱤᱱ ᱫᱤᱥᱚᱢ ᱥᱤᱢᱟᱹ ᱟᱲᱮ ᱨᱮᱭᱟᱜ ᱡᱮᱞᱟ ᱟᱱᱡᱩ ᱨᱮᱭᱟᱜ ᱠᱤᱵᱷᱤᱛᱷᱳ ᱟᱛᱳ ᱨᱮ ᱵᱷᱟᱭᱵᱨᱮᱱᱴ ᱵᱷᱤᱞᱮᱡᱽ ᱯᱨᱳᱜᱨᱟᱢ ᱨᱮᱭᱟᱜ ᱮ ᱩᱰᱷᱟᱹᱣ ᱥᱟᱹᱜᱩᱱᱟ᱾ 100 ᱫᱤᱱ ᱢᱮᱱᱮ 100 ᱢᱟᱦᱟ ᱠᱟᱹᱢᱤ ᱨᱮᱭᱟᱜ ᱵᱟᱹᱠᱤ ᱦᱮᱱᱟᱜ ᱠᱟᱹᱣᱰᱤ ᱯᱚᱱᱚᱛ ᱥᱚᱨᱠᱟᱨ ᱠᱮᱱᱫᱨᱚ ᱥᱚᱨᱠᱟᱨ ᱵᱟᱝ ᱮ ᱮᱢ ᱞᱮᱨᱮ ᱫᱤᱞᱞᱤ ᱚᱪᱚᱞ ᱠᱟᱜ ᱨᱮᱭᱟᱜ ᱦᱩᱸᱥᱤᱭᱟᱹᱨ ᱠᱟᱛᱮ ᱛᱨᱤᱱᱚᱢᱩᱞ ᱠᱚᱝᱜᱨᱮᱥ ᱨᱤᱱᱤᱡ ᱵᱷᱟᱨᱚᱛ ᱡᱟᱠᱟᱛ ᱢᱟᱲᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ ᱮ ᱥᱚᱫᱚᱨ ᱟᱠᱟᱫᱟ᱾ ᱩᱛᱛᱚᱨ ᱵᱚᱝᱜᱚ ᱥᱟᱸᱜᱷᱟᱨ ᱨᱮ ᱟᱞᱤᱯᱩᱨ ᱫᱩᱣᱟᱨ ᱨᱮᱭᱟᱜ ᱵᱟᱵᱩᱨᱦᱟᱴ ᱨᱮᱭᱟᱜ ᱢᱤᱫ ᱡᱚᱢᱮᱞᱟᱭ ᱨᱮ ᱩᱱᱤ ᱫᱚ ᱟᱡᱟᱜ ᱞᱮᱠᱪᱟᱨ ᱨᱮ ᱛᱮᱦᱮᱧ ᱮ ᱢᱮᱱ ᱟᱠᱟᱫᱟ ᱡᱮ ᱢᱟᱹᱱᱢᱤᱭᱟᱜ ᱦᱚᱠ ᱨᱮᱭᱟᱜ ᱴᱟᱠᱟ ᱠᱮᱱᱫᱨᱚ ᱥᱚᱨᱠᱟᱨ ᱫᱚ ᱟᱴᱚᱠ ᱠᱟᱛᱮ ᱫᱚᱦᱚ ᱟᱠᱟᱫᱟ᱾ ᱱᱚᱛᱮ ᱵᱤᱡᱮᱯᱤ ᱨᱤᱱᱤᱡ ᱯᱚᱱᱚᱛ ᱯᱟᱨᱥᱮᱛ ᱥᱩᱠᱟᱱᱛᱚ ᱢᱚᱡᱩᱢᱫᱟᱨ ᱮ ᱢᱮᱱ ᱟᱠᱟᱫᱟ ᱡᱮ ᱠᱮᱱᱫᱨᱚ ᱨᱮ ᱦᱮᱱᱟᱭ ᱵᱤᱡᱮᱯᱤ ᱥᱚᱨᱠᱟᱨᱟᱜ ᱟᱢᱚᱞ ᱨᱮ 100 ᱢᱟᱦᱟ ᱠᱟᱹᱢᱤ ᱨᱮᱭᱟᱜ ᱠᱟᱹᱣᱰᱤ ᱵᱟᱵᱚᱫ ᱯᱚᱪᱷᱤᱢ ᱵᱟᱝᱞᱟ ᱯᱚᱱᱚᱛ ᱫᱚ ᱮᱴᱟᱜ ᱮᱴᱟᱜ ᱯᱚᱱᱚᱛ ᱠᱚᱨᱮ ᱠᱷᱚᱱ ᱵᱟᱹᱲᱛᱤ ᱜᱮ ᱠᱟᱹᱣᱰᱤ ᱧᱟᱢ ᱟᱠᱟᱫᱟ᱾ ᱢᱮᱱᱠᱷᱟᱱ ᱯᱚᱱᱚᱛ ᱥᱚᱨᱠᱟᱨᱟᱜ ᱵᱮᱱᱤᱭᱟᱢ ᱥᱮ ᱫᱩᱨᱱᱤᱛᱤ ᱦᱚᱛᱮᱛᱮ ᱡᱚᱛᱷᱟᱛ ᱢᱟᱹᱱᱢᱤ ᱫᱚ ᱚᱱᱟ ᱠᱟᱹᱣᱰᱤ ᱧᱟᱢ ᱠᱷᱚᱱ ᱠᱚ ᱪᱷᱩᱰᱟᱹᱨ ᱟᱠᱟᱱᱟ᱾ ᱧᱩᱢ ᱩᱨᱩᱢ ᱚᱱᱚᱞᱤᱭᱟᱹ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱫᱚ ᱟᱫᱚ ᱟᱵᱚ ᱛᱟᱞᱟᱨᱮ ᱵᱟᱹᱱᱩᱜ ᱮᱭᱟ᱾ ᱯᱟᱨᱚᱢᱮᱱ ᱛᱟᱞᱟ ᱧᱤᱫᱟᱹ 12 ᱴᱟᱲᱟᱝ 30 ᱴᱤᱬᱤᱡ ᱠᱚᱥᱮᱫ ᱩᱱᱤᱭᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱜᱩᱨ ᱚᱠᱛᱚ ᱜᱳᱢᱚᱥᱛᱟ ᱯᱨᱚᱥᱟᱫᱽ ᱥᱚᱨᱮᱱᱟᱜ ᱩᱢᱮᱨ ᱫᱚ ᱦᱩᱭ ᱞᱮᱱ ᱛᱟᱭᱟ 80 ᱥᱮᱨᱢᱟ ᱞᱮᱠᱟ᱾ ᱯᱟᱨᱚᱢᱮᱱ ᱥᱩᱨ ᱫᱤᱱ ᱠᱷᱚᱱ ᱜᱮ ᱩᱱᱤ ᱫᱚ ᱥᱟᱸᱦᱮᱫ ᱦᱟᱨᱠᱮᱛ ᱟᱡᱟᱨ ᱨᱮᱭ ᱯᱟᱲᱟᱣ ᱞᱮᱱᱟ᱾ ᱡᱤᱭᱚᱱ ᱵᱷᱳᱨ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱫᱚ ᱥᱟᱱᱛᱟᱲᱤ ᱯᱟᱹᱨᱥᱤ ᱥᱟᱶᱦᱮᱫ ᱪᱟᱨᱪᱟ ᱛᱟᱞᱟᱛᱮ ᱵᱮᱞᱟᱦᱟᱱᱛᱤᱭᱟᱱ ᱢᱟᱹᱱᱢᱤᱭᱟᱜ ᱦᱚᱠ ᱟᱹᱭᱫᱟᱹᱨ ᱟᱨ ᱨᱚᱰᱚᱡ ᱠᱚᱪᱞᱚᱱ ᱵᱤᱨᱩᱫᱽ ᱨᱮ ᱟᱡᱟᱜ ᱞᱟᱥᱮᱨ ᱠᱚᱞᱚᱢ ᱫᱚᱭ ᱡᱷᱟᱞᱠᱟᱣ ᱟᱠᱟᱫᱟ᱾ ᱩᱱᱤ ᱜᱩᱨᱮᱱ ᱨᱮ ᱥᱟᱱᱛᱟᱲᱤ ᱯᱟᱹᱨᱥᱤ ᱥᱟᱶᱦᱮᱫ ᱫᱚ ᱴᱩᱣᱟᱹᱨᱮᱱ ᱞᱮᱠᱟᱜᱮ ᱟᱹᱭᱠᱟᱹᱣᱚᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱫᱷᱤᱨᱮᱱᱫᱨᱚᱱᱟᱛᱷ ᱦᱮᱢᱵᱽᱨᱚᱢ, ᱡᱟᱦᱱᱚᱵᱤ ᱦᱮᱢᱵᱽᱨᱚᱢ ᱟᱨ ᱯᱟᱨᱵᱚᱛᱤ ᱢᱟᱱᱰᱤ᱾ ᱧᱮᱞ ᱢᱟᱞ ᱫᱷᱟᱹᱨᱛᱤ ᱨᱮ ᱪᱟᱸᱫᱚ ᱵᱚᱸᱜᱟ ᱛᱟᱞᱟ ᱨᱮ᱾ ᱟᱫᱢᱤ ᱡᱟᱱᱟᱢ ᱛᱟᱦᱟᱵ ᱵᱚᱭᱟ ᱮᱠᱟᱞᱟ ᱨᱮ᱾ ᱟᱫᱢᱤ ᱡᱟᱱᱟᱢ ᱛᱟᱦᱟᱵ ᱵᱚᱭᱦᱟ ᱮᱠᱟᱞᱟ ᱨᱮ᱾ ᱟᱹᱠᱤᱞ ᱫᱟᱲᱮ ᱵᱟᱝ ᱨᱮ ᱱᱮᱛᱮ ᱦᱚᱸ ᱟᱵᱚ ᱛᱟᱭᱚᱢ ᱨᱮ᱾ ᱟᱸᱜᱟ ᱛᱚᱨᱟ ᱨᱮ ᱜᱮ ᱵᱚᱭᱦᱟ ᱦᱚᱲ ᱠᱟᱦᱟᱵᱮ ᱨᱮ᱾ ᱟᱸᱜᱟ ᱛᱚᱨᱟ ᱨᱮ ᱜᱮ ᱵᱚᱭᱦᱟ ᱦᱚᱲ ᱠᱟᱦᱟᱵᱮ ᱨᱮ᱾ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱫᱷᱤᱨᱮᱱᱫᱨᱚᱱᱟᱛᱷ ᱦᱮᱢᱵᱽᱨᱚᱢ, ᱡᱟᱦᱱᱚᱵᱤ ᱦᱮᱢᱵᱽᱨᱚᱢ ᱟᱨ ᱯᱟᱨᱵᱚᱛᱤ ᱢᱟᱱᱰᱤ᱾ ᱥᱟᱶᱛᱟᱨᱤ ᱥᱟᱶᱦᱮᱫ ᱨᱤᱱᱤᱡ ᱧᱩᱛᱩᱢᱟᱱ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ ᱫᱚ ᱛᱮᱦᱮᱧ ᱜᱮ ᱵᱚᱸᱜᱟ ᱛᱟᱞᱟ ᱟᱠᱟᱱᱟ᱾ ᱥᱟᱱᱛᱟᱲᱤ ᱟᱠᱷᱲᱟ ᱯᱟᱦᱴᱟ ᱠᱷᱚᱱ ᱜᱟᱹᱦᱤᱨ ᱫᱩᱠ ᱥᱚᱫᱚᱨ ᱦᱩᱭᱩᱜ ᱠᱟᱱᱟ᱾ ᱟᱨ ᱩᱱᱤ ᱫᱤᱥᱟᱹ ᱠᱟᱛᱮᱫ ᱜᱮ ᱱᱤᱛᱚᱜ ᱫᱚ ᱩᱪᱷᱟᱹᱱ ᱦᱩᱭᱩᱜ ᱠᱟᱱᱟ ᱜᱳᱢᱚᱥᱛᱟ ᱯᱨᱚᱥᱟᱫᱽ ᱥᱚᱨᱮᱱ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ 70 ᱫᱚᱥᱚᱠ ᱨᱤᱱᱤᱡ ᱧᱩᱢ ᱩᱨᱩᱢ ᱚᱱᱚᱞᱤᱭᱟᱹ, ᱚᱱᱚᱬᱦᱤᱭᱟᱹ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ᱾ ᱥᱚᱨᱮᱱ ᱜᱚᱢᱠᱮ ᱴᱷᱮᱱ ᱠᱷᱚᱱ ᱟᱡᱟᱜ ᱠᱟᱛᱷᱟ ᱵᱚᱱ ᱟᱸᱡᱚᱢᱟ᱾ ᱡᱚᱦᱟᱨ ᱥᱚᱨᱮᱱ ᱜᱚᱢᱠᱮ᱾ ᱡᱚᱦᱟᱨ ᱜᱮ᱾ ᱥᱚᱨᱮᱱ ᱜᱚᱢᱠᱮ, 70 ᱫᱚᱥᱚᱠ ᱞᱟᱹᱭ ᱦᱩᱭᱮᱱ ᱨᱮᱦᱚᱸ ᱟᱢ ᱫᱚ ᱢᱚᱴᱟᱢᱩᱴᱤ 60 ᱫᱚᱥᱚᱠ ᱠᱷᱚᱱ ᱜᱮ ᱚᱞ ᱵᱮᱞ ᱫᱚᱢ ᱮᱦᱚᱵ ᱟᱠᱟᱫᱟ, ᱡᱟᱹᱥᱛᱤᱢ ᱚᱞ ᱟᱠᱟᱫᱟ, ᱟᱢᱟᱜ ᱧᱩᱛᱩᱢ ᱪᱷᱩᱲᱭᱟᱹᱣ ᱟᱠᱟᱱᱟ 70 ᱫᱚᱥᱚᱠ ᱠᱷᱚᱱ ᱜᱮ, ᱤᱱᱟᱹᱛᱮ 70 ᱫᱚᱥᱚᱠ ᱜᱮ ᱞᱟᱹᱭ ᱦᱩᱭᱱᱟ᱾ ᱱᱚᱣᱟ ᱜᱟᱞᱢᱟᱨᱟᱣ ᱨᱮᱱᱟᱜ ᱮᱛᱚᱦᱚᱵ ᱨᱮᱜᱮ ᱞᱟᱹᱭ ᱟᱞᱮ ᱢᱮ, ᱟᱢᱟᱜ ᱡᱟᱱᱟᱢ ᱟᱛᱳ ᱫᱚ ᱚᱠᱟᱨᱮ? ᱤᱧᱟᱹᱜ ᱡᱟᱱᱟᱢ ᱟᱛᱳ ᱫᱚ ᱦᱩᱭᱩᱜ ᱠᱟᱱᱟ ᱩᱫᱚᱞᱵᱚᱱᱤ ᱟᱛᱳ ᱫᱚ᱾ ᱟᱯᱮᱭᱟᱜ ᱰᱟᱠ ᱚᱲᱟᱜ ᱫᱚ? ᱰᱟᱠ ᱚᱲᱟᱜ ᱫᱚ ᱵᱟᱱᱫᱚᱣᱟᱱ, ᱟᱨ ᱡᱮᱞᱟ ᱫᱚ ᱯᱩᱨᱩᱞᱤᱭᱟᱹ᱾ ᱯᱩᱨᱩᱞᱤᱭᱟᱹ᱾ ᱦᱮᱸ᱾ ᱚᱠᱟ ᱥᱟᱞ ᱨᱮ ᱡᱟᱱᱟᱢ ᱫᱚ? ᱡᱟᱱᱟᱢ ᱫᱚ 1943, 2 ᱡᱩᱱ᱾ ᱟᱭᱳ ᱵᱟᱵᱟ ᱛᱟᱹᱠᱤᱱᱟᱜ ᱧᱩᱛᱩᱢ? ᱟᱭᱳᱣᱟᱜ ᱧᱩᱛᱩᱢ ᱫᱚ ᱢᱚᱱᱩ ᱦᱟᱸᱥᱫᱟᱜ ᱟᱨ ᱵᱟᱵᱟᱣᱟᱜ ᱧᱩᱛᱩᱢ ᱫᱚ ᱜᱳᱵᱤᱱᱫᱚ ᱥᱚᱨᱮᱱ᱾ ᱦᱮᱸ᱾ ᱟᱢᱟᱜ ᱚᱞᱚᱜ ᱡᱤᱭᱚᱱ ᱫᱚ ᱠᱤ ᱟᱛᱳ ᱨᱮᱱᱟᱜ ᱥᱠᱩᱞ ᱠᱷᱚᱱ ᱜᱮ ᱮᱛᱚᱦᱚᱵ ᱞᱮᱱᱟ? ᱟᱛᱳ ᱨᱮ ᱤᱧ ᱫᱚ ᱜᱩᱯᱤᱭᱟᱹᱧ, ᱥᱤᱭᱳᱜ ᱟᱹᱧ, ᱛᱟᱨᱦᱟᱭᱟᱹᱧ᱾ ᱟᱫᱚ ᱠᱤᱥᱟᱹᱬ ᱠᱚ ᱚᱲᱟᱜ ᱨᱮ ᱵᱤᱡᱚᱭ ᱠᱨᱤᱥᱱᱚ ᱵᱮᱥᱨᱟ ᱧᱩᱛᱩᱢᱟᱱᱤᱡ ᱠᱤᱥᱟᱹᱬ ᱠᱚᱨᱮᱱ ᱜᱤᱫᱽᱨᱟᱹᱭ ᱯᱟᱲᱦᱟᱣ ᱠᱟᱫᱟ᱾ ᱤᱧ ᱫᱚ ᱠᱤᱫᱩᱵ ᱵᱟᱲᱟ ᱠᱟᱛᱮ ᱩᱫᱽᱜᱟᱹᱨ ᱫᱤᱱ ᱚᱸᱰᱮᱧ ᱡᱟᱯᱟᱜ ᱠᱚᱜᱼᱟ᱾ ᱟᱫᱚ ᱩᱱᱤ ᱫᱤᱠᱩ ᱛᱮᱜᱮᱭ ᱢᱤᱛᱟᱹᱧᱟ, "ᱠᱤᱨᱮ, ᱛᱩᱭᱳ ᱯᱚᱲᱵᱤ?" ᱟᱫᱚ ᱵᱟᱹᱱᱩᱣᱟᱹ ᱜᱤᱧ ᱛᱟᱦᱮᱸ ᱠᱟᱱᱟ, ᱦᱮᱸ ᱠᱤᱫᱟᱹᱧ᱾ ᱟᱫᱚ ᱮᱱ ᱦᱤᱞᱳᱜ ᱜᱮ ᱥᱚᱨᱚ ᱵᱚᱨᱱᱚ ᱯᱚᱨᱤᱪᱚᱭ ᱦᱩᱭᱮᱱ ᱛᱤᱧᱟ, ᱚᱛ ᱨᱮ ᱠᱷᱟᱹᱲᱤ ᱢᱟᱹᱴᱤ ᱛᱮ ᱚᱞ ᱟᱹᱫᱤᱧᱟ, ᱮᱱ ᱦᱤᱞᱳᱜ ᱜᱤᱧ ᱥᱮᱬᱟ ᱠᱮᱫᱟ᱾ ᱢᱤᱫ ᱫᱤᱱ ᱛᱮᱜᱮ? ᱢᱤᱫ ᱫᱤᱱ ᱛᱮᱜᱮ᱾ ᱢᱟᱱᱮ ᱥᱠᱩᱞ ᱨᱮᱫᱚ ᱚᱱᱟ ᱠᱚᱫᱚ ᱵᱟᱢ ᱥᱮᱬᱟ ᱟᱠᱟᱫᱟ? ᱥᱠᱩᱞ ᱨᱮᱫᱚ ᱵᱟᱝ᱾ ᱚᱲᱟᱜ ᱨᱮᱜᱮᱢ ᱥᱮᱬᱟ ᱟᱠᱟᱫᱟ? ᱚᱲᱟᱜ ᱨᱮᱜᱮ, ᱦᱮᱸ, ᱩᱱᱠᱩ ᱠᱤᱥᱟᱹᱬ ᱠᱚᱨᱮᱱ ᱢᱟᱥᱴᱟᱨ ᱴᱷᱮᱱ᱾ ᱟᱪᱪᱷᱟ, ᱚᱱᱟ ᱛᱟᱭᱱᱚᱢ? ᱟᱨ ᱤᱱᱟᱹ ᱛᱟᱭᱱᱚᱢ ᱫᱚ ᱩᱱᱤ ᱜᱮ ᱫᱩᱲᱩᱵ ᱞᱮᱭᱟ ᱢᱟᱹᱡᱷᱤ ᱛᱷᱟᱱ ᱴᱷᱮᱡ ᱟᱫᱚᱢ ᱡᱚᱠᱷᱟᱡ᱾ ᱟᱫᱚ ᱚᱸᱰᱮ ᱦᱚᱸ ᱴᱷᱤᱠ ᱢᱚᱛᱚ ᱵᱟᱝ ᱯᱚᱲᱟᱥᱩᱱᱟ ᱦᱩᱭᱩᱜ ᱛᱮ, ᱟᱫᱚ ᱠᱮᱥᱨᱟ ᱯᱨᱚᱥᱛᱟᱵᱤᱛᱚ ᱯᱨᱚᱯᱳᱡᱽ ᱯᱨᱟᱭᱢᱟᱨᱤ ᱥᱠᱩᱞ ᱨᱤᱧ ᱥᱮᱱ ᱮᱱᱟ᱾ ᱚᱸᱰᱮ ᱦᱚᱸ ᱢᱟᱹᱡᱷᱤ ᱠᱚᱣᱟᱜ ᱯᱤᱸᱰᱟᱹ ᱨᱮᱜᱮ᱾ ᱛᱟᱨᱯᱚᱨᱮ ᱠᱚ ᱚᱲᱟᱜ ᱠᱮᱫᱟ ᱱᱚᱨᱥᱤᱝ ᱵᱩᱨᱩ ᱡᱟᱯᱟᱜ ᱨᱮ, ᱚᱸᱰᱮ ᱞᱮ ᱯᱟᱲᱦᱟᱣ ᱠᱮᱫᱟ᱾ ᱚᱸᱰᱮ ᱦᱤᱱᱫᱤ ᱪᱟᱹᱞᱩ ᱨᱮᱭᱟᱜ ᱫᱚᱢᱮ ᱤᱭᱟᱹ, ᱟᱫᱚ ᱤᱱᱥᱯᱮᱠᱥᱚᱱ ᱠᱚ ᱪᱟᱞᱟᱜ ᱠᱷᱟᱡ ᱫᱚ ᱵᱟᱝᱞᱟ ᱢᱟᱱᱮ ᱠᱚ, ᱵᱟᱝᱞᱟ ᱵᱳᱭ ᱠᱚᱫᱚ ᱪᱤᱛᱟᱹᱭ ᱞᱟᱛᱟᱨ ᱨᱮᱞᱮ ᱩᱠᱩ ᱠᱟᱜᱼᱟ᱾ ᱟᱫᱚ ᱟᱫᱚᱢ ᱡᱚᱠᱷᱚᱡ ᱫᱚᱞᱮ ᱦᱤᱲᱤᱧ ᱠᱟᱜᱼᱟ ᱟᱨ ᱠᱚ ᱧᱤᱫᱤᱨ ᱠᱚ ᱡᱚᱢᱟ᱾ ᱟᱫᱚ ᱚᱸᱰᱮ ᱦᱚᱸ ᱚᱱᱟ ᱥᱠᱩᱞ ᱵᱟᱝ ᱢᱚᱧᱡᱩᱨᱚᱜ ᱠᱟᱱᱛᱮ ᱢᱟᱥᱴᱟᱨ ᱫᱚᱭ ᱧᱤᱨ ᱮᱱᱟ, ᱵᱟᱭ ᱯᱟᱲᱦᱟᱣ ᱞᱮᱭᱟ᱾ ᱟᱫᱚ ᱚᱱᱠᱟ ᱫᱚ ᱥᱠᱩᱞ ᱞᱮ ᱯᱟᱸᱡᱟᱭᱮᱫᱟ᱾ ᱟᱫᱚ ᱥᱤᱨᱤᱥ ᱜᱚᱲᱟ ᱨᱮᱞᱮ ᱪᱟᱞᱟᱣ ᱮᱱᱟ᱾ ᱚᱸᱰᱮ ᱫᱚ ᱯᱩᱨᱟᱹᱯᱩᱨᱤ ᱦᱤᱱᱫᱤ ᱛᱮ᱾ ᱦᱤᱱᱫᱤ ᱢᱤᱰᱤᱭᱟᱢ? ᱦᱮᱸ, ᱦᱤᱱᱫᱤ ᱢᱤᱰᱤᱭᱟᱢ ᱛᱮ᱾ ᱟᱫᱚ ᱚᱸᱰᱮ ᱫᱚ ᱥᱤᱱᱤᱭᱟᱨ ᱵᱮᱥᱤᱠ ᱥᱠᱩᱞ ᱛᱟᱦᱮᱸ ᱠᱟᱱᱟ᱾ ᱛᱟᱭᱚᱢ ᱛᱮᱫᱚ ᱚᱱᱟ ᱠᱚᱢ ᱤᱫᱤᱭᱮᱱᱟ, ᱡᱩᱱᱤᱭᱟᱨ ᱵᱮᱥᱤᱠ ᱮᱱᱟ᱾ ᱟᱫᱚ ᱟᱞᱮ ᱫᱚ ᱥᱤᱱᱤᱭᱟᱨ ᱵᱮᱥᱤᱠ 7 ᱦᱟᱹᱵᱤᱡ ᱚᱸᱰᱮ ᱜᱮᱞᱮ ᱯᱟᱲᱦᱟᱣ ᱞᱮᱫᱼᱟ, ᱦᱤᱱᱫᱤ ᱛᱮᱜᱮ᱾ ᱟᱪᱪᱷᱟ᱾ ᱦᱮᱸ᱾ ᱟᱫᱚ ᱚᱱᱟ ᱛᱟᱭᱱᱚᱢ? ᱤᱱᱟᱹ ᱛᱟᱭᱱᱚᱢ ᱫᱚ ᱚᱱᱟ ᱦᱚᱸ ᱯᱨᱚᱯᱳᱡᱽ ᱚᱢᱚᱨᱱᱟᱛᱷ ᱡᱷᱟ, ᱥᱠᱩᱞ ᱠᱚ ᱯᱟᱲᱦᱟᱣᱟ ᱦᱟᱸᱰᱮ ᱱᱟᱰᱮ ᱚᱱᱠᱟ ᱦᱚᱲᱟᱜ ᱯᱤᱸᱰᱟᱹ ᱠᱚᱨᱮ, ᱫᱩᱨᱜᱟᱹ ᱢᱮᱞᱟ ᱠᱚᱨᱮ, ᱜᱨᱮᱱ ᱜᱚᱞᱟ ᱚᱲᱟᱜ ᱠᱚᱨᱮ᱾ ᱟᱫᱚ ᱚᱸᱰᱮ ᱯᱟᱲᱦᱟᱣ ᱯᱟᱲᱦᱟᱣ ᱛᱮ 9 ᱦᱟᱹᱵᱤᱡ ᱦᱩᱭᱱᱟ᱾ 9 ᱦᱟᱹᱵᱤᱡ, ᱤᱱᱟᱹ ᱛᱟᱭᱱᱚᱢ ᱚᱠᱟ ᱪᱟᱞᱟᱜᱼᱟ? ᱟᱫᱚ ᱩᱱ ᱟᱨᱦᱚᱸ ᱦᱟᱱᱮ ᱵᱟᱝᱜᱩᱲ ᱫᱟᱜ ᱠᱟᱹᱴᱤᱱ ᱠᱚ ᱢᱮᱛᱟᱜᱼᱟ ᱚᱸᱰᱮ, ᱚᱱᱟ ᱯᱩᱨᱵᱤ ᱥᱤᱝᱵᱷᱩᱢ ᱨᱮ᱾ ᱚᱸᱰᱮ ᱟᱫᱚ ᱟᱹᱫᱤᱵᱟᱹᱥᱤ ᱦᱟᱭ ᱥᱠᱩᱞ ᱨᱮ ᱞᱮ ᱪᱟᱞᱟᱣᱮᱱᱟ᱾ ᱟᱨ ᱩᱱ ᱫᱚ ᱠᱞᱟᱥ 5 ᱠᱷᱚᱡ ᱜᱮ ᱵᱮᱛᱚᱱ ᱞᱮ ᱮᱢ ᱠᱟᱱᱟ᱾ 5 ᱥᱤᱠᱟᱹ, 1.5 ᱴᱟᱠᱟ, 2.5 ᱴᱟᱠᱟ, 3 ᱴᱟᱠᱟ, 3.5 ᱴᱟᱠᱟ ᱨᱮ ᱚᱱᱟ 10, 11 ᱫᱚ᱾ 3.5 ᱴᱟᱠᱟ᱾ ᱟᱯᱮ ᱜᱮ ᱮᱢ ᱦᱩᱭᱩᱜ? ᱟᱞᱮ ᱜᱮᱞᱮ ᱮᱢᱮᱫ ᱛᱟᱦᱮᱸᱫ᱾ ᱟᱨ ᱵᱳᱨᱰᱤᱝ ᱨᱮᱦᱚᱸ ᱞᱮ ᱪᱟᱣᱞᱮ ᱞᱮ ᱮᱢᱮᱫ ᱛᱟᱦᱮᱱᱟ, 16 ᱯᱟᱹᱭ ᱪᱟᱣᱞᱮ ᱟᱨ 4 ᱴᱟᱠᱟ᱾ ᱛᱟᱦᱞᱮ ᱱᱚᱣᱟ ᱟᱹᱫᱤᱵᱟᱹᱥᱤ ᱥᱠᱩᱞ ᱠᱷᱚᱱ ᱜᱮ ᱟᱢ ᱢᱮᱴᱨᱤᱠ ᱮᱢ ᱯᱟᱥ ᱠᱮᱫᱟ? ᱦᱮᱸ᱾ ᱚᱠᱟ ᱥᱟᱞ ᱨᱮ? 1959 ᱥᱟᱞ᱾ 1959 ᱥᱟᱞ ᱨᱮ ᱢᱮᱴᱨᱤᱠ ᱮᱢ ᱯᱟᱥ ᱠᱮᱫᱟ ᱱᱚᱣᱟ ᱥᱠᱩᱞ ᱠᱷᱚᱱ᱾ ᱟᱢ ᱡᱚᱠᱷᱚᱱ ᱯᱳᱭᱞᱳ ᱡᱚᱠᱷᱚᱱ ᱦᱟᱱᱮ ᱠᱤᱥᱟᱹᱲᱤᱡ ᱢᱟᱥᱴᱟᱨ ᱴᱷᱮᱱ ᱠᱷᱚᱱ ᱚᱞᱚᱜ ᱮᱢ, ᱥᱚᱨᱵᱚᱨᱱᱚ ᱪᱮᱫ ᱮᱢ ᱥᱮᱬᱟ ᱠᱮᱫᱟ, ᱦᱮᱸ᱾ ᱩᱱ ᱫᱚ ᱛᱤᱱᱟᱹᱜ ᱜᱟᱱ ᱩᱢᱮᱨ ᱛᱟᱦᱮᱸ ᱠᱟᱱ ᱛᱟᱢᱟ? ᱩᱢᱮᱨ ᱫᱚ ᱰᱷᱮᱨ ᱜᱮ ᱛᱟᱦᱮᱸ ᱠᱟᱱᱟ, ᱥᱤᱭᱳᱜ ᱜᱩᱯᱤ ᱠᱟᱱ ᱛᱟᱦᱮᱱᱤᱧ ᱢᱟᱲᱟᱝ ᱥᱮᱫ ᱫᱚ᱾ ᱟᱫᱚ ᱥᱚᱠᱛᱚ ᱯᱚᱠᱛᱚ ᱜᱤᱧ ᱛᱟᱦᱮᱸ ᱠᱟᱱᱟ, ᱦᱮᱸ, ᱜᱮᱲᱢᱤᱴᱷᱤᱭᱟᱹ᱾ ᱟᱫᱚ ᱥᱤᱭᱳᱜ ᱟᱹᱧ, ᱠᱟᱨᱦᱟᱭᱟᱹᱧ, ᱟᱫᱚ ᱚᱱᱮ ᱚᱱᱠᱟᱧ ᱡᱟᱯᱟᱜ ᱠᱚᱜ ᱛᱟᱦᱮᱸᱫ᱾ ᱚᱱᱟ ᱩᱱ ᱡᱚᱠᱷᱚᱡ ᱫᱚ ᱚᱱᱟ ᱥᱤᱞᱮᱴ ᱠᱤᱨᱤᱧ ᱦᱚᱸ ᱯᱚᱭᱥᱟ ᱵᱟᱝ ᱠᱩᱞᱤᱭᱟᱹᱜ ᱠᱟᱱ ᱛᱟᱦᱮᱱᱟ᱾ 2 ᱟᱱᱟ ᱩᱱ ᱡᱚᱠᱷᱚᱡ ᱥᱤᱞᱮᱴ ᱨᱮᱭᱟᱜ ᱫᱟᱢ᱾ ᱟᱨ ᱤᱧ ᱵᱟᱵᱟᱭ ᱞᱟᱹᱭᱟ, ᱤᱧ ᱫᱚ ᱱᱟᱢᱟᱞᱤᱧ ᱠᱟᱹᱢᱤ ᱠᱟᱫᱟ 2 ᱟᱱᱟ ᱠᱩᱲᱟᱹᱭ ᱛᱮ᱾ ᱟᱫᱚ ᱚᱱᱟ ᱟᱹᱰᱤ ᱫᱤᱱᱤᱧ ᱠᱚ ᱠᱤᱨᱤᱧ ᱠᱟᱱᱟ, ᱟᱨ ᱱᱚᱛᱮ ᱯᱚᱭᱥᱟ ᱦᱚᱸ ᱞᱟᱜᱟᱜᱼᱟ, ᱵᱮᱛᱚᱱ ᱦᱚᱸ, ᱟᱨ ᱵᱳᱨᱰᱤᱝ ᱨᱮ ᱛᱟᱦᱮᱱ ᱠᱷᱟᱱ ᱚᱱᱠᱟ ᱪᱟᱣᱞᱮ ᱠᱚᱦᱚᱸ ᱞᱟᱜᱟᱜᱼᱟ, ᱴᱟᱠᱟ ᱠᱚᱦᱚᱸ ᱞᱟᱜᱟᱜᱼᱟ᱾ ᱩᱱ ᱚᱠᱛᱚ ᱟᱢ ᱡᱚᱠᱷᱚᱱ ᱵᱳᱨᱰᱤᱝ ᱨᱮᱢ ᱛᱟᱦᱮᱱ ᱛᱟᱦᱮᱸᱫ, ᱦᱮᱸ᱾ ᱥᱮ ᱟᱢ ᱡᱚᱠᱷᱚᱱ ᱚᱞᱚᱜ ᱮᱢ ᱥᱮᱬᱟᱭᱮᱫᱟ ᱥᱠᱩᱞ ᱨᱮ, ᱦᱮᱸ᱾ ᱟᱨ ᱚᱱᱠᱟ ᱟᱵᱚᱨᱮᱱ ᱦᱚᱲ ᱜᱤᱫᱽᱨᱟᱹ ᱠᱚᱠᱚ ᱯᱟᱲᱦᱟᱜ ᱛᱟᱦᱮᱸᱫ? ᱦᱮᱸ, ᱯᱟᱲᱦᱟᱜ ᱛᱟᱦᱮᱸᱫ᱾ ᱩᱱᱠᱩ ᱫᱚᱠᱚ ᱵᱟᱹᱜᱤ ᱵᱟᱲᱟ ᱠᱮᱫᱟ᱾ ᱟᱨ ᱪᱮᱫ ᱞᱮᱠᱟ ᱤᱧ ᱦᱚᱸ ᱪᱚᱞ ᱛᱟᱦᱮᱸ ᱠᱟᱱᱟ ᱚᱞᱚᱜ ᱯᱟᱲᱦᱟᱣ ᱥᱮᱬᱟ ᱨᱮᱱᱟᱜ ᱩᱱ ᱚᱠᱛᱚ? ᱚᱱᱟ ᱯᱟᱲᱦᱟᱜ ᱟᱠᱚ᱾ ᱦᱮᱸ᱾ ᱵᱚᱨᱱᱚ ᱯᱚᱨᱤᱪᱚᱭ ᱠᱚ ᱦᱩᱭ ᱵᱟᱲᱟᱭᱮᱱ ᱜᱮ, ᱚᱠᱚᱭ 3 ᱨᱮ, ᱚᱠᱚᱭ 4 ᱨᱮ, ᱚᱠᱚᱭ 7 ᱨᱮ, ᱚᱱᱠᱟ ᱠᱟᱛᱮ ᱠᱚ ᱵᱟᱹᱜᱤᱜᱼᱟ᱾ ᱟᱨ ᱤᱧ ᱦᱚᱸ ᱵᱟᱨ ᱫᱷᱟᱣ ᱵᱟᱹᱜᱤ ᱨᱮᱱᱟᱜ ᱚᱵᱚᱥᱛᱷᱟ ᱨᱤᱧ ᱛᱤᱸᱜᱩ ᱞᱮᱱᱟ, ᱠᱞᱟᱥ 5 ᱨᱮ ᱟᱨ ᱠᱞᱟᱥ 9 ᱨᱮ᱾ ᱪᱮᱫ ᱛᱤᱧ ᱯᱟᱲᱦᱟᱜᱼᱟ? ᱟᱫᱚ ᱚᱱᱠᱟ ᱜᱮ ᱠᱤᱥᱟᱹᱬ ᱦᱚᱲ ᱴᱷᱮᱡ 20 ᱴᱟᱠᱟ ᱞᱳᱱ ᱮ ᱦᱟᱛᱟᱣ ᱠᱮᱫᱟ ᱤᱧ ᱵᱟᱵᱟ, ᱟᱨ ᱚᱱᱮ ᱚᱱᱠᱟ ᱢᱟᱱᱮ ᱚᱱᱟ ᱵᱟᱝᱜᱩᱲ ᱫᱟᱜ ᱨᱮᱭ ᱵᱷᱚᱨᱛᱤ ᱠᱟᱫᱤᱧᱟ᱾ 1959 ᱨᱮ ᱢᱮᱴᱨᱤᱠ ᱮᱢ ᱯᱟᱥ ᱠᱮᱫᱟ? ᱯᱟᱥ ᱠᱮᱫᱟ, ᱦᱮᱸ᱾ ᱚᱱᱟ ᱛᱟᱭᱱᱚᱢ ᱫᱚ ᱟᱫᱚ ᱵᱳᱫᱷᱚᱭ ᱚᱞᱚᱜ ᱥᱮᱫ ᱫᱚ ᱵᱟᱢ ᱞᱟᱦᱟ ᱞᱮᱱᱟ? ᱞᱟᱦᱟ ᱠᱚᱜ ᱟᱹᱧ, ᱟᱫᱚ ᱩᱱ ᱡᱚᱠᱷᱟᱡ ᱮᱰᱢᱤᱥᱚᱱᱚᱜ ᱜᱮ 350 ᱴᱟᱠᱟ ᱞᱟᱜᱟᱜ ᱠᱟᱱ ᱛᱟᱦᱮᱱᱟ᱾ ᱟᱫᱚ ᱤᱧ ᱫᱚ ᱮᱰᱢᱤᱥᱚᱱ ᱡᱟᱦᱟᱸ ᱞᱮᱠᱟᱛᱤᱧ ᱧᱟᱢ ᱞᱮᱱᱠᱷᱟᱱ ᱴᱤᱭᱩᱥᱚᱱᱤ ᱯᱟᱲᱦᱟᱣ ᱠᱟᱛᱮ ᱨᱮᱦᱚᱸ ᱤᱧᱟᱹᱜ ᱠᱷᱚᱨᱪᱟ ᱫᱚᱧ ᱪᱟᱞᱟᱣᱟ᱾ ᱟᱫᱚ 350 ᱴᱟᱠᱟ ᱮᱰᱢᱤᱥᱚᱱ ᱜᱮ ᱵᱟᱹᱧ ᱧᱟᱢ ᱞᱮᱜᱼᱟ᱾ ᱤᱭᱟᱹ ᱜᱮ, ᱮᱰᱢᱤᱥᱚᱱᱚᱜ ᱯᱚᱭᱥᱟ ᱜᱮ ᱵᱟᱹᱧ ᱠᱩᱞᱟᱹᱣ ᱫᱟᱲᱮᱭᱟᱫᱟ᱾ ᱛᱟᱦᱞᱮ ᱚᱞᱚᱜ ᱡᱤᱭᱚᱱ ᱫᱚ ᱱᱚᱰᱮ ᱜᱮᱢ ᱦᱟᱹᱯᱤᱫ ᱠᱮᱫᱟ? ᱟᱫᱚ ᱛᱷᱤᱨ ᱮᱱᱟ᱾ ᱦᱮᱸ᱾ ᱚᱱᱟ ᱛᱟᱭᱱᱚᱢ ᱟᱢᱟᱜ ᱮᱛᱚᱦᱚᱵ ᱮᱱᱟ ᱪᱟᱹᱠᱨᱤ ᱡᱤᱭᱚᱱ? ᱪᱟᱹᱠᱨᱤ ᱡᱤᱭᱚᱱ᱾ ᱚᱠᱟ ᱥᱟᱞ ᱠᱷᱚᱱ ᱚᱱᱟ ᱫᱚ? 60 ᱨᱮ ᱡᱟᱹᱱᱤᱡ ᱤᱧ ᱦᱮᱡ ᱮᱱᱟ ᱱᱚᱰᱮ ᱠᱟᱥᱴᱚᱢ ᱚᱯᱷᱤᱥ᱾ ᱯᱨᱚᱛᱷᱚᱢ ᱤᱭᱟᱹ᱾ ᱚᱱᱟ, ᱠᱳᱞᱠᱟᱛᱟ? ᱦᱮᱸ᱾ ᱟᱪᱪᱷᱟ᱾ ᱠᱟᱥᱴᱚᱢ ᱚᱯᱷᱤᱥ ᱨᱤᱧ ᱮᱢ ᱠᱮᱫᱟ, ᱨᱤᱴᱮᱱ ᱫᱚ ᱵᱷᱟᱞᱤ ᱜᱮ ᱦᱩᱭ ᱞᱮᱱᱟ᱾ ᱦᱮᱸ᱾ ᱮᱱᱮᱜᱮ ᱤᱧ ᱯᱟᱲᱦᱟᱜ ᱡᱤᱵᱚᱱ ᱤᱭᱟᱹᱣ ᱠᱟᱱ ᱛᱤᱧᱟ, ᱟᱫᱚ ᱤᱱᱟᱹ ᱠᱚᱜᱮ ᱯᱟᱲᱟᱣ ᱠᱟᱱᱟ, ᱟᱫᱚ ᱨᱤᱴᱮᱱ ᱨᱮᱫᱚ ᱵᱷᱟᱞᱤ ᱜᱤᱧ ᱚᱞ ᱞᱮᱫᱟ᱾ ᱟᱫᱚ 3 ᱫᱤᱱ ᱯᱚᱨᱮ ᱟᱨᱚ ᱚᱨᱮᱞ ᱦᱩᱭᱩᱜᱼᱟ᱾ ᱟᱫᱚ ᱚᱱᱟ ᱫᱚᱧ ᱢᱩᱥᱠᱤᱞ ᱮᱱᱟ, ᱪᱮᱫ ᱛᱤᱧ ᱪᱟᱞᱟᱜ᱾ ᱟᱨ ᱱᱚᱰᱮ ᱠᱳᱞᱠᱟᱛᱟ ᱦᱤᱡᱩᱜ ᱞᱟᱹᱜᱤᱫ ᱛᱮᱫᱚ ᱚᱱᱮ ᱡᱟᱦᱟᱱᱟᱜ ᱪᱤᱴᱷᱤ ᱠᱚ ᱯᱟᱲᱦᱟᱣ ᱵᱟᱲᱟ ᱦᱚᱪᱚᱧᱟ, ᱟᱫᱚ 2-4 ᱟᱱᱟ ᱠᱚ ᱮᱢ ᱦᱚᱴᱚᱣᱟᱹᱧᱟ᱾ ᱟᱫᱚ ᱚᱱᱟᱛᱮ ᱢᱤᱫᱴᱮᱱ ᱥᱤᱢ ᱤᱧ ᱠᱤᱨᱤᱧ ᱞᱮᱫᱮᱭᱟ᱾ ᱥᱤᱢ ᱫᱚ ᱟᱨᱚ ᱰᱷᱮᱨ ᱧᱚᱜ ᱮ ᱦᱚᱯᱚᱱ ᱠᱮᱫ ᱠᱚᱣᱟ᱾ ᱩᱱᱠᱩ ᱟᱹᱠᱷᱨᱤᱧ ᱠᱟᱛᱮ ᱢᱤᱫᱴᱮᱱ ᱥᱩᱠᱨᱤᱧ ᱠᱤᱨᱤᱧ ᱞᱮᱫᱮᱭᱟ᱾ ᱩᱱᱤ ᱥᱩᱠᱨᱤᱧ ᱟᱹᱠᱷᱨᱤᱧ ᱠᱮᱫᱮᱭᱟ 15 ᱴᱟᱠᱟ ᱛᱮ᱾ ᱟᱨ ᱚᱲᱟᱜ ᱨᱮᱱ ᱠᱚ ᱮᱢᱟᱫᱤᱧᱟ 15 ᱴᱟᱠᱟ᱾ ᱚᱱᱮ ᱚᱱᱟ ᱴᱟᱠᱟ ᱟᱛᱮᱧ ᱦᱮᱡ ᱮᱱᱟ᱾ ᱟᱫᱚ ᱛᱟᱦᱞᱮ ᱟᱨ ᱱᱳᱴᱤᱥ ᱠᱮᱫᱟ ᱠᱚ, 3 ᱫᱤᱱ ᱯᱚᱨᱮ ᱟᱨᱚ ᱚᱨᱮᱞ ᱦᱩᱭᱩᱜᱼᱟ᱾ ᱪᱮᱫ ᱴᱟᱠᱟ ᱛᱤᱧ ᱦᱤᱡᱩᱜᱼᱟ? ᱟᱫᱚ ᱵᱟᱹᱧ ᱦᱮᱡ ᱞᱮᱱᱟ, ᱵᱟᱝᱠᱷᱟᱱ ᱩᱱ ᱫᱚ ᱠᱟᱥᱴᱚᱢ ᱨᱮᱜᱮ ᱦᱩᱭ ᱠᱚᱜᱼᱟ᱾ ᱚᱠᱟ ᱥᱟᱞ ᱨᱮ ᱚᱱᱟ ᱫᱚ? ᱚᱱᱟ ᱫᱚ 60 ᱠᱚᱨᱮ᱾ 60, 60 ᱥᱟᱞ᱾ ᱦᱮᱸ᱾ ᱟᱨ ᱩᱱ ᱥᱚᱢᱚᱭ ᱡᱟᱦᱟᱸᱭ ᱠᱚ ᱯᱚᱨᱤᱠᱠᱷᱟ ᱠᱚ ᱮᱢ ᱞᱮᱫᱟ, ᱟᱨ ᱦᱚᱲ ᱜᱤᱫᱽᱨᱟᱹ ᱠᱚ ᱯᱚᱨᱤᱠᱠᱷᱟ ᱠᱚ ᱮᱢ ᱞᱮᱫᱟ ᱟᱢ ᱥᱟᱶ? ᱵᱟᱹᱧ ᱧᱟᱢ ᱞᱮᱫ ᱠᱚᱣᱟ, ᱛᱟᱦᱮᱸ ᱠᱟᱱ ᱜᱮ ᱪᱚᱝ ᱠᱚ᱾ ᱦᱮᱸ᱾ ᱦᱮᱸ᱾ ᱪᱟᱹᱠᱨᱤ ᱡᱤᱭᱚᱱ ᱫᱚ ᱮᱦᱚᱵ ᱮᱱ ᱛᱟᱢᱟ ᱛᱟᱦᱞᱮ ᱚᱠᱟ ᱥᱟᱞ ᱠᱷᱚᱱ? 1961 ᱥᱟᱞ᱾ 61 ᱥᱟᱞ ᱠᱷᱚᱱ᱾ 1 ᱢᱮ᱾ ᱦᱮᱸ᱾ ᱡᱚᱭᱮᱱ ᱠᱤᱫᱟᱹᱧ᱾ ᱚᱱᱟ ᱞᱟᱦᱟ ᱫᱚᱧ ᱚᱨᱜᱟᱱᱟᱭᱤᱡᱽ ᱮᱫ ᱛᱟᱦᱮᱱᱟ ᱟᱞᱮ ᱟᱛᱳ ᱨᱮ᱾ ᱟᱞᱮ ᱟᱛᱳ ᱨᱮ ᱢᱤᱫᱴᱟᱝ ᱥᱩᱸᱰᱤ ᱢᱟᱥᱴᱟᱨ ᱫᱚᱭ ᱢᱮᱱᱫᱟ, "ᱟᱢ ᱫᱚᱢ ᱧᱟᱢ ᱜᱮᱭᱟ, ᱟᱹᱫᱤᱵᱟᱹᱥᱤ ᱠᱟᱱᱟᱢ, ᱱᱚᱰᱮ ᱫᱚ ᱤᱧ ᱟᱲᱟᱜ ᱤᱧ ᱢᱮ, ᱚᱨᱜᱟᱱᱟᱭᱤᱡᱽ ᱦᱚᱪᱚᱭᱤᱧ ᱢᱮ᱾" ᱤᱱᱟᱹ ᱠᱟᱛᱮ ᱟᱨᱚᱧ ᱪᱟᱞᱟᱣᱮᱱ ᱢᱤᱫᱴᱟᱝ ᱵᱟᱢᱩᱱᱰᱤᱦᱟ ᱢᱮᱱᱛᱮ ᱟᱛᱳ, ᱚᱸᱰᱮ 6 ᱢᱟᱥᱤᱧ ᱤᱭᱟᱹ ᱠᱮᱫᱟ, ᱚᱨᱜᱟᱱᱟᱭᱤᱡᱽ ᱠᱮᱫᱟ᱾ ᱚᱸᱰᱮ ᱯᱟᱲᱦᱟᱜ ᱛᱩᱞᱩᱡ ᱜᱮ ᱟᱫᱚ ᱤᱭᱟᱹ ᱠᱚ, ᱤᱱᱴᱟᱨᱵᱷᱤᱭᱩ ᱠᱚ ᱠᱚᱞ ᱠᱤᱫᱤᱧᱟ, ᱮᱯᱞᱤᱠᱮᱥᱚᱱ ᱮᱢ ᱛᱟᱦᱮᱸ ᱠᱟᱱ ᱜᱮᱭᱟ᱾ ᱟᱫᱚ ᱚᱸᱰᱮ ᱪᱟᱞᱟᱣ ᱮᱱ ᱠᱷᱟᱱ ᱜᱮ ᱟᱫᱚ ᱮᱯᱚᱭᱮᱱᱴᱢᱮᱱᱴ ᱫᱚ ᱦᱮᱡ ᱟᱹᱫᱤᱧᱟ ᱢᱚᱫᱷᱩᱯᱩᱨ ᱡᱩᱱᱤᱭᱟᱨ ᱵᱮᱥᱤᱠ ᱥᱠᱩᱞ ᱨᱮ᱾ ᱦᱮᱰᱢᱟᱥᱴᱟᱨ ᱞᱮᱠᱟᱛᱮ? ᱦᱮᱰᱢᱟᱥᱴᱟᱨ ᱞᱮᱠᱟᱛᱮ ᱮᱦᱚᱵ ᱠᱷᱚᱡ ᱜᱮ᱾ ᱚᱱᱟ ᱫᱚ 61 ᱥᱟᱞ? 61 ᱥᱟᱞ᱾ 1961 ᱥᱟᱞ᱾ ᱦᱮᱸ᱾ ᱱᱚᱣᱟ ᱡᱩᱱᱤᱭᱟᱨ ᱵᱮᱥᱤᱠ ᱥᱠᱩᱞ ᱠᱷᱚᱱ ᱫᱚ ᱮᱴᱟᱜ ᱟᱢ ᱡᱟᱦᱟᱸ ᱥᱮᱫ ᱫᱚ ᱵᱟᱢ ᱯᱟᱞᱴᱟᱣ ᱟᱠᱟᱱᱟ? ᱯᱟᱞᱴᱟᱣ ᱮᱱᱟᱹᱧ᱾ ᱠᱷᱚᱱ ᱜᱮ ᱡᱤᱨᱟᱹᱣ ᱫᱷᱟᱹᱵᱤᱡ ᱱᱚᱣᱟ, ᱚᱸᱰᱮ ᱫᱚ 11 ᱵᱚᱪᱷᱚᱨ ᱞᱮᱠᱟᱧ ᱛᱟᱦᱮᱸ ᱞᱮᱱᱟ᱾ ᱟᱪᱪᱷᱟ, ᱱᱚᱣᱟ ᱢᱚᱫᱷᱩᱯᱩᱨ ᱨᱮ? ᱢᱚᱫᱷᱩᱯᱩᱨ ᱨᱮ᱾ ᱟᱨ ᱚᱸᱰᱮ ᱠᱷᱚᱡ ᱫᱚ ᱟᱫᱚ ᱢᱤᱪᱩᱣᱟᱞ ᱛᱮ ᱯᱮ ᱦᱚᱲ ᱞᱮ ᱢᱤᱪᱩᱣᱟᱞ ᱠᱮᱫᱟ᱾ ᱟᱫᱚ ᱤᱧ ᱫᱚ ᱥᱤᱨᱤᱥᱜᱩᱲᱟᱧ ᱦᱮᱡ ᱮᱱᱟ, ᱡᱟᱦᱟᱸ ᱨᱤᱧ ᱯᱟᱲᱦᱟᱣ ᱞᱮᱫ, ᱚᱸᱰᱮ ᱜᱤᱧ ᱦᱮᱡ ᱮᱱᱟ᱾ ᱚᱸᱰᱮ ᱦᱚᱸ ᱦᱮᱰ ᱴᱤᱪᱟᱨ ᱜᱮ᱾ ᱦᱮᱸ, ᱟᱫᱚ ᱚᱸᱰᱮ ᱠᱷᱚᱡ ᱜᱤᱧ ᱡᱤᱨᱟᱹᱣ ᱮᱱᱟ 2003 ᱨᱮ᱾ 2003 ᱨᱮᱢ ᱡᱤᱨᱟᱹᱣ ᱮᱱᱟ᱾ ᱦᱮᱸ᱾ ᱟᱢᱟᱜ ᱜᱷᱟᱨᱚᱸᱡᱽ ᱡᱤᱭᱚᱱ, ᱡᱟᱦᱟᱸ ᱫᱚ ᱵᱚᱞᱮ ᱵᱟᱯᱞᱟ ᱡᱤᱭᱚᱱ ᱫᱚ ᱚᱠᱟ ᱥᱟᱞ ᱠᱚᱨᱮ ᱦᱩᱭ ᱟᱠᱟᱱᱟ? ᱚᱱᱟ ᱫᱚ ᱚᱱᱮ 52-53 ᱠᱚᱨᱮ ᱦᱩᱭᱩᱜᱼᱟ᱾ ᱩᱱ ᱫᱚ ᱠᱤ ᱟᱢ ᱯᱟᱲᱦᱟᱜ ᱠᱟᱱᱟᱢ? ᱦᱮᱸ, ᱠᱞᱟᱥ 3-4 ᱨᱤᱧ ᱯᱟᱲᱦᱟᱜᱼᱟ᱾ ᱩᱱ ᱚᱠᱛᱚ ᱨᱮ ᱵᱟᱯᱞᱟ ᱦᱩᱭ ᱠᱟᱱᱟ? ᱩᱱ ᱚᱠᱛᱚ ᱨᱮ ᱵᱟᱯᱞᱟ ᱦᱩᱭ ᱠᱟᱱᱟ᱾ ᱟᱪᱪᱷᱟ᱾ ᱦᱮᱸ, ᱟᱫᱚ ᱚᱱᱟ ᱵᱟᱯᱞᱟ ᱨᱮᱭᱟᱜ ᱫᱚ ᱠᱟᱨᱚᱱ ᱠᱟᱱᱟ ᱡᱮ ᱱᱩᱭ ᱫᱚ ᱪᱮᱫ ᱛᱮ ᱟᱹᱥᱩᱞᱚᱜᱼᱟᱭ, ᱛᱟᱦᱞᱮ ᱫᱚᱦᱚ ᱛᱚᱨᱤ ᱧᱟᱢᱟ, ᱦᱮᱸ, ᱠᱟᱹᱴᱤᱡ ᱨᱮ᱾ ᱦᱤᱞᱤᱭᱟᱜ ᱧᱩᱛᱩᱢ ᱪᱮᱫ ᱛᱟᱦᱮᱸ ᱠᱟᱱᱟ? ᱟᱞᱟᱫᱤ᱾ ᱟᱪᱪᱷᱟ᱾ ᱢᱟᱱᱰᱤ᱾ ᱢᱟᱱᱰᱤ᱾ ᱦᱮᱸ᱾ ᱟᱨ ᱵᱟᱹᱵᱩ ᱢᱟᱹᱭ ᱛᱟᱠᱚ? ᱵᱟᱹᱵᱩ ᱢᱟᱹᱭ ᱛᱟᱠᱚ ᱫᱚ ᱢᱟᱨᱟᱝᱤᱡ ᱫᱚ, ᱚᱱᱟ ᱯᱳᱭᱞᱳ ᱫᱚ ᱤᱭᱟᱹ ᱛᱟᱦᱮᱸ ᱠᱟᱱᱟ, ᱢᱤᱫᱴᱮᱱ ᱠᱩᱲᱤ ᱜᱤᱫᱽᱨᱟᱹᱭ ᱛᱟᱦᱮᱸ ᱠᱟᱱᱟ᱾ ᱟᱪᱪᱷᱟ᱾ ᱩᱱᱤ ᱫᱚ 24 ᱜᱷᱚᱱᱴᱟ ᱵᱷᱤᱛᱨᱤ ᱨᱮ ᱨᱩᱣᱟᱹᱲ ᱮᱱᱟᱭ᱾ ᱦᱮᱸ᱾ ᱟᱨ ᱫᱚᱥᱟᱨᱤᱡ ᱫᱚ ᱯᱨᱚᱵᱷᱟᱛᱤ ᱥᱚᱨᱮᱱ᱾ ᱩᱱᱤ ᱫᱚ ᱢᱤᱫᱴᱮᱱ ᱯᱩᱛᱷᱤ ᱨᱤᱧ ᱩᱞᱞᱮᱠᱷ ᱠᱟᱫᱮ ᱜᱮ, ᱯᱨᱚᱵᱷᱟᱛᱤ ᱩᱭᱦᱟᱹᱨ ᱠᱟᱛᱮ᱾ ᱟᱨ ᱟᱪᱪᱷᱟ, ᱤᱱᱟᱹ ᱛᱟᱭᱱᱚᱢ ᱫᱚ ᱟᱫᱚ ᱢᱟᱨᱟᱝ ᱠᱚᱲᱟ ᱫᱷᱚᱱᱤᱨᱟᱢ ᱥᱚᱨᱮᱱ, ᱩᱱᱤ ᱫᱚ ᱱᱤᱛᱚᱜ ᱫᱚ ᱫᱩᱨᱜᱟᱹᱯᱩᱨ ᱨᱮ ᱠᱟᱹᱢᱤ ᱠᱟᱱᱟᱭ᱾ ᱟᱨ ᱛᱟᱞᱟ ᱠᱚᱲᱟ ᱫᱚ ᱠᱟᱹᱱᱩᱨᱟᱢ ᱥᱚᱨᱮᱱ, ᱩᱱᱤ ᱫᱚ ᱯᱩᱨᱩᱞᱤᱭᱟᱹ ᱨᱮ᱾ ᱟᱨ ᱤᱱᱤ ᱦᱩᱰᱤᱧ ᱠᱚᱲᱟ ᱫᱚ ᱥᱟᱹᱫᱷᱩᱨᱟᱢ ᱥᱚᱨᱮᱱ, ᱩᱱᱤ ᱫᱚ ᱠᱩᱭᱞᱟᱹᱯᱟᱞ ᱦᱟᱭ ᱥᱠᱩᱞ ᱨᱮ ᱢᱟᱥᱴᱟᱨᱚᱜᱼᱟᱭ᱾ ᱱᱤᱠᱩ ᱜᱮ ᱯᱮᱭᱟᱜ ᱜᱮᱭᱟ ᱠᱚ᱾ ᱟᱨ ᱱᱤᱛᱚᱜ ᱫᱚ ᱜᱚᱲᱚᱢ ᱠᱚᱲᱟ ᱠᱚ, ᱜᱚᱲᱚᱢ ᱠᱩᱲᱤ ᱠᱚ ᱥᱟᱸᱜᱮ ᱠᱟᱱᱟ᱾ ᱥᱟᱸᱜᱮ ᱤᱫᱤᱜ ᱟᱠᱚ᱾ ᱦᱳᱭ᱾ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ, ᱧᱩᱢ ᱩᱨᱩᱢ ᱚᱱᱚᱬᱦᱤᱭᱟᱹ, ᱚᱱᱚᱞᱤᱭᱟᱹ ᱥᱟᱞᱟᱜ ᱜᱟᱞᱢᱟᱨᱟᱣ ᱦᱩᱭᱩᱜ ᱠᱟᱱ ᱛᱟᱦᱮᱸᱫ᱾ ᱥᱚᱨᱮᱱ ᱵᱟᱹᱵᱩ ᱱᱩᱱ ᱜᱷᱟᱹᱲᱤᱡ ᱟᱡᱟᱜ ᱡᱤᱭᱚᱱ ᱨᱮᱱᱟᱜ ᱠᱟᱛᱷᱟᱭ ᱞᱟᱹᱭ ᱟᱵᱚᱱ ᱠᱟᱱ ᱛᱟᱦᱮᱸᱫ᱾ ᱱᱚᱣᱟ ᱜᱟᱞᱢᱟᱨᱟᱣ ᱨᱮᱱᱟᱜ ᱯᱩᱭᱞᱩ ᱦᱟᱹᱴᱤᱧ ᱫᱚ ᱱᱚᱰᱮ ᱜᱮᱵᱚᱱ ᱢᱩᱪᱟᱹᱫᱟ᱾ ᱫᱚᱥᱟᱨ ᱦᱟᱹᱴᱤᱧ ᱨᱮ ᱥᱚᱨᱮᱱ ᱵᱟᱹᱵᱩᱣᱟᱜ, ᱥᱚᱨᱮᱱ ᱜᱚᱢᱠᱮᱭᱟᱜ ᱥᱟᱶᱦᱮᱫ ᱪᱟᱨᱪᱟ ᱵᱟᱵᱚᱫ ᱛᱮ ᱜᱟᱞᱢᱟᱨᱟᱣ ᱦᱩᱭᱩᱜᱼᱟ᱾ ᱥᱚᱨᱮᱱ ᱜᱚᱢᱠᱮ, ᱯᱩᱭᱞᱩ ᱦᱟᱹᱴᱤᱧ ᱨᱮ ᱛᱮᱦᱮᱧᱟᱜ ᱜᱟᱞᱢᱟᱨᱟᱣ ᱫᱚ ᱱᱤᱱᱟᱹᱜ ᱫᱷᱟᱹᱵᱤᱡ ᱜᱮ, ᱟᱨᱦᱚᱸ ᱞᱟᱝ ᱧᱟᱯᱟᱢᱟ ᱫᱚᱥᱟᱨ ᱦᱟᱹᱴᱤᱧ ᱨᱮ᱾ ᱛᱮᱦᱮᱧ ᱫᱚ ᱱᱤᱱᱟᱹᱜ ᱜᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱧᱩᱛᱩᱢᱟᱱ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ ᱥᱟᱶ ᱠᱩᱠᱞᱤ ᱨᱚᱯᱚᱲ ᱨᱮᱭᱟᱜ ᱯᱩᱭᱞᱩ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱚᱣᱟ ᱠᱩᱠᱞᱤ ᱨᱚᱯᱚᱲ ᱫᱚ ᱨᱮᱠᱚᱨᱰᱤᱝ ᱦᱩᱭ ᱞᱮᱱᱟ ᱤᱝᱨᱮᱡᱤ 2011 ᱥᱟᱞᱮ ᱨᱮᱭᱟᱜ 27 ᱡᱟᱱᱩᱣᱟᱨᱤ ᱨᱮ᱾ ᱱᱚᱣᱟ ᱠᱩᱠᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱫᱚ ᱟᱸᱡᱚᱢᱚᱜᱼᱟ ᱤᱝᱨᱮᱡᱤ ᱱᱚᱣᱟ ᱮᱯᱨᱤᱞ ᱪᱟᱸᱫᱳ ᱨᱮᱭᱟᱜ 12 ᱢᱟᱹᱦᱤᱛ ᱥᱟᱹᱜᱩᱱ ᱢᱟᱦᱟ ᱦᱤᱞᱳᱜ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱪᱷᱟᱹᱴᱭᱟᱹᱨ ᱫᱚᱝ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱚᱨᱡᱩᱱ ᱥᱚᱨᱮᱱ ᱟᱨ ᱞᱟᱞᱩ ᱢᱩᱨᱢᱩ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱪᱷᱟᱹᱴᱭᱟᱹᱨ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾